ᱛᱚᱵᱮ ᱦᱚᱞᱟ ᱢᱟᱦᱱᱫᱮᱨ ᱟᱠᱚ ᱚᱲᱟᱜ ᱠᱷᱚᱱ ᱠᱚ ᱦᱮᱡ ᱞᱮᱱᱟ ᱟᱨ ᱟᱹᱰᱤ ᱥᱚᱲᱚᱡᱚᱱᱛᱨᱚ ᱠᱟᱛᱮ, ᱵᱷᱟᱞᱮ ᱵᱷᱩᱞᱮ ᱠᱟᱛᱮ ᱠᱚ ᱤᱫᱤ ᱠᱮᱫᱮᱭᱟ ᱤᱧ ᱵᱟᱹᱦᱩ᱾ ᱚᱵᱩᱡᱽ ᱚᱵᱩᱡᱽ ᱦᱚᱲ ᱢᱮᱱᱟᱜ ᱠᱚᱣᱟ ᱡᱮ ᱵᱚᱞᱮ ᱟᱯᱱᱟᱨ ᱥᱚᱢᱟᱡᱽ ᱨᱮᱱ ᱠᱩᱲᱤ ᱜᱤᱫᱽᱨᱟᱹ, ᱥᱚᱢᱟᱡᱽ ᱨᱮᱱ ᱠᱚᱲᱟ ᱜᱤᱫᱽᱨᱟᱹ ᱡᱩᱫᱤ ᱠᱚ ᱵᱟᱯᱞᱟ ᱠᱚᱣᱟ, ᱮᱱᱠᱷᱟᱱ ᱟᱹᱰᱤ ᱫᱩᱠ ᱠᱚ ᱟᱹᱭᱠᱟᱹᱣᱟ, ᱟᱹᱰᱤ ᱛᱮ ᱠᱚᱥᱴᱚ ᱠᱚ ᱵᱩᱡᱷᱟᱹᱣᱟ᱾ ᱛᱚᱵᱮ ᱩᱱᱤ ᱠᱩᱲᱤ ᱜᱤᱫᱽᱨᱟᱹ ᱜᱮ ᱮᱴᱟᱜ ᱪᱷᱟᱹᱛᱤᱠ ᱨᱮ ᱡᱩᱫᱤ ᱵᱟᱯᱞᱟᱜᱼᱟᱭ, ᱮᱴᱟᱜ ᱪᱷᱟᱹᱛᱤᱠ ᱨᱮ ᱡᱩᱫᱤ ᱪᱟᱞᱟᱜᱼᱟᱭ, ᱛᱟᱦᱚᱞᱮ ᱚᱱᱟ ᱫᱚ ᱱᱟᱯᱟᱭ ᱜᱮᱭᱟ᱾ ᱟᱹᱰᱤ ᱥᱤᱫᱷᱟᱹ ᱥᱟᱫᱟ ᱵᱷᱟᱵᱮ, ᱮᱠᱵᱟᱨᱮ ᱟᱹᱰᱤ ᱢᱚᱡᱽ ᱵᱷᱟᱵᱮ ᱠᱚ ᱥᱤᱠᱟᱹᱨ ᱠᱮᱭᱟ᱾ ᱛᱚᱵᱮ ᱱᱚᱣᱟ ᱩᱱᱠᱩ ᱚᱲᱟᱜ ᱨᱮᱱ ᱦᱚᱲ ᱵᱟᱝᱠᱚ ᱦᱩᱫᱤᱥᱚᱜ ᱠᱟᱱᱟ ᱡᱮ ᱥᱚᱢᱟᱡᱽ ᱨᱮᱱ ᱠᱚᱲᱟ ᱜᱤᱫᱽᱨᱟᱹ ᱠᱟᱱᱟᱭ, ᱨᱮᱸᱜᱮᱡ ᱜᱮᱭᱟᱭ ᱥᱮ ᱠᱤᱥᱟᱹᱬ ᱜᱮᱭᱟ, ᱚᱱᱟ ᱫᱚ ᱵᱟᱝᱵᱚᱱ ᱛᱩᱞᱟᱹ ᱡᱚᱠᱷᱟᱭᱮᱫ ᱠᱟᱱᱟ᱾ ᱡᱟᱦᱟᱸ ᱠᱤᱱ ᱫᱩᱞᱟᱹᱲ ᱫᱩᱯᱞᱟᱹᱲ᱾ ᱟᱨ ᱤᱫᱤ ᱠᱟᱛᱮ ᱠᱚ ᱢᱮᱱᱫᱟ ᱡᱮ ᱨᱩᱣᱟᱹᱜ ᱠᱟᱱᱟ ᱠᱚ, ᱚᱱᱟᱛᱮ ᱧᱮᱞ ᱵᱟᱠᱷᱨᱟ᱾ ᱟᱨ ᱚᱲᱟᱜ ᱨᱮ ᱥᱮᱱ ᱠᱟᱛᱮ ᱥᱟᱱᱟᱢ ᱢᱳᱵᱟᱭᱤᱞ ᱠᱚᱠᱚ ᱨᱮᱡ ᱪᱟᱵᱟ ᱠᱮᱫᱮᱭᱟ ᱟᱨ ᱤᱧ ᱥᱟᱛᱮ ᱠᱳᱱᱳ ᱠᱚᱱᱴᱟᱠᱴ ᱵᱟᱠᱚ ᱦᱩᱭ ᱦᱚᱪᱚᱭᱮᱫᱟ᱾ ᱥᱟᱹᱨᱤᱜᱮ ᱜᱟᱛᱮ ᱠᱚ, ᱟᱹᱰᱤ ᱛᱮ ᱨᱟᱹᱥᱠᱟᱹ ᱦᱚᱸ ᱵᱩᱡᱷᱟᱹᱜ ᱠᱟᱱᱟ ᱟᱨ ᱫᱩᱠ ᱦᱚᱸ ᱵᱩᱡᱷᱟᱹᱜ ᱠᱟᱱᱟ᱾ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱵᱟᱯᱞᱟᱜ ᱠᱟᱱᱟ ᱠᱚ, ᱡᱩᱨᱤ ᱯᱟᱹᱨᱤᱜ ᱠᱟᱱᱟ ᱠᱚ, ᱛᱚᱵᱮ ᱚᱱᱟ ᱛᱟᱞᱟᱨᱮ ᱟᱹᱰᱤ ᱟᱭᱢᱟ ᱜᱟᱱ ᱯᱷᱮᱢᱮᱞᱤ ᱥᱮ ᱡᱟᱦᱟᱸᱭ ᱠᱩᱲᱤ ᱨᱮᱱ ᱯᱷᱮᱢᱮᱞᱤ ᱠᱟᱱᱟ ᱠᱚ, ᱟᱭᱢᱟ ᱜᱟᱱ ᱯᱷᱮᱢᱮᱞᱤ ᱫᱚ ᱵᱟᱹᱧ ᱢᱮᱱᱟ ᱱᱟᱦᱟᱜ, ᱡᱚᱛᱚ ᱦᱚᱲ ᱨᱮᱱ ᱫᱚ ᱵᱟᱝᱟ, ᱚᱠᱚᱭ ᱱᱚᱰᱮ ᱮᱴᱠᱮᱴᱚᱬᱮ ᱡᱟᱹᱱᱩᱢ ᱡᱷᱟᱹᱱᱴᱤ ᱞᱮᱠᱟᱭ ᱛᱤᱸᱜᱩ ᱡᱟᱸᱜᱮᱜ ᱠᱟᱱᱟ, ᱩᱱᱠᱩ ᱫᱚ ᱦᱩᱭᱩᱜ ᱠᱟᱱᱟ ᱠᱚ ᱠᱩᱲᱤ ᱚᱲᱟᱜ ᱨᱮᱱ ᱦᱚᱲ᱾ ᱛᱚ ᱠᱩᱲᱤ ᱚᱲᱟᱜ ᱨᱮᱱ ᱦᱚᱲ ᱫᱚ ᱱᱚᱣᱟ ᱫᱚ ᱜᱟᱞᱟᱛ ᱠᱚ ᱠᱟᱹᱢᱤᱭᱮᱫ ᱠᱟᱱᱟ, ᱟᱹᱰᱤ ᱵᱷᱩᱞ ᱠᱚ ᱠᱟᱹᱢᱤᱭᱮᱫ ᱠᱟᱱᱟ, ᱱᱚᱣᱟ ᱫᱚ ᱮᱠᱵᱟᱨᱮ ᱜᱟᱞᱟᱛ ᱠᱟᱱᱟ᱾ ᱴᱷᱤᱠ ᱜᱮᱭᱟ, ᱛᱚᱵᱮ ᱜᱟᱛᱮ ᱠᱚ, ᱥᱳᱥᱟᱞ ᱢᱤᱰᱤᱭᱟ ᱛᱟᱞᱟᱨᱮ ᱱᱚᱝᱠᱟᱱᱟᱜ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱤᱧᱤᱧ ᱧᱮᱞ ᱧᱟᱢ ᱠᱮᱜᱼᱟ, ᱟᱨ ᱚᱱᱟ ᱠᱷᱟᱹᱛᱤᱨ ᱛᱮᱧ ᱜᱩᱱᱟᱹᱱ ᱮᱱᱟ, ᱦᱩᱫᱤᱥ ᱮᱱᱟᱹᱧ, ᱟᱯᱮ ᱦᱚᱸ ᱵᱟᱲᱟᱭ ᱠᱟᱜ ᱡᱟᱹᱨᱩᱲ ᱟᱨ ᱞᱟᱹᱠᱛᱤ ᱫᱚ ᱠᱟᱱ ᱜᱮᱭᱟ ᱵᱚᱭᱦᱟ ᱠᱚ᱾ ᱥᱟᱹᱨᱤᱜᱮ ᱟᱵᱚ ᱥᱚᱢᱟᱡᱽ ᱨᱮ ᱫᱩᱞᱟᱹᱲ ᱫᱩᱯᱞᱟᱹᱲ ᱠᱷᱟᱹᱛᱤᱨ ᱛᱮ ᱟᱹᱰᱤ ᱟᱭᱢᱟ ᱜᱟᱱ ᱱᱚᱝᱠᱟ ᱠᱩᱲᱤ ᱠᱚᱲᱟ ᱜᱚᱡᱚᱜ ᱠᱟᱱᱟ ᱠᱚ, ᱢᱟᱜᱚᱜ ᱠᱟᱱᱟ ᱠᱚ, ᱛᱚᱞᱚᱜ ᱠᱟᱱᱟ ᱠᱚ, ᱜᱩᱡᱩᱜ ᱠᱟᱱᱟ ᱠᱚ, ᱟᱹᱰᱤ ᱟᱭᱢᱟ ᱜᱟᱱ ᱱᱚᱝᱠᱟᱱᱟᱜ ᱠᱟᱹᱦᱱᱤ ᱠᱩᱫᱩᱢ ᱵᱚᱱ ᱧᱮᱞ ᱪᱩᱠᱟᱹᱣ ᱟᱠᱟᱫ ᱜᱮᱭᱟ᱾ ᱴᱷᱤᱠ ᱱᱚᱝᱠᱟ ᱜᱮ ᱢᱤᱫᱴᱟᱝ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱢᱤᱫᱴᱟᱝ ᱜᱷᱚᱴᱚᱱᱟ ᱟᱵᱚ ᱠᱚ ᱛᱟᱞᱟᱨᱮ ᱥᱮᱴᱮᱨ ᱟᱠᱟᱱᱟ᱾ ᱡᱟᱦᱟᱸ ᱞᱮᱠᱟ ᱵᱟᱲᱟᱭᱚᱜ ᱠᱟᱱᱟ ᱜᱟᱛᱮ ᱠᱚ, ᱡᱮ ᱵᱚᱞᱮ ᱡᱟᱦᱟᱸ ᱯᱟᱹᱦᱤᱞ ᱠᱞᱤᱯ ᱨᱮ ᱤᱱᱴᱨᱳ ᱨᱮ ᱠᱩᱲᱤ ᱠᱚᱲᱟ ᱵᱚᱱ ᱧᱮᱞ ᱠᱮᱫ ᱠᱤᱱᱟ ᱪᱤᱛᱟᱹᱨ ᱨᱮ, ᱱᱟᱦᱟᱜ ᱱᱩᱠᱤᱱ ᱫᱚ ᱢᱤᱫᱴᱟᱝ ᱫᱩᱞᱟᱹᱲᱤᱭᱟᱹ ᱜᱟᱛᱮ ᱥᱮ ᱡᱩᱨᱤ ᱦᱚᱸ ᱠᱟᱱᱟ ᱠᱤᱱ, ᱡᱟᱦᱟᱸ ᱞᱮᱠᱟ ᱠᱟᱛᱷᱟ ᱵᱟᱛᱨᱟ ᱨᱮ ᱟᱸᱡᱚᱢ ᱠᱟᱛᱮ ᱵᱩᱡᱷᱟᱹᱣ ᱮᱱᱟ᱾ ᱛᱚ ᱜᱟᱛᱮ ᱠᱚ, ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ, ᱡᱮ ᱵᱚᱞᱮ ᱩᱱᱠᱤᱱ ᱡᱟᱦᱟᱸᱭ ᱠᱩᱲᱤ ᱠᱚᱲᱟ ᱯᱟᱹᱦᱤᱞ ᱨᱮᱵᱚᱱ ᱧᱮᱞ ᱠᱮᱫ ᱠᱤᱱᱟ, ᱩᱱᱠᱤᱱ ᱱᱟᱦᱟᱜ ᱦᱟᱞ ᱯᱷᱤᱞᱦᱟᱞ ᱨᱮ ᱜᱟᱛᱮ ᱫᱩᱞᱟᱹᱲ ᱛᱟᱦᱮᱸ ᱠᱟᱛᱮ ᱱᱟᱦᱟᱜ ᱠᱤᱱ ᱡᱩᱨᱤ ᱥᱟᱹᱜᱟᱹᱭ ᱨᱮᱠᱤᱱ ᱵᱚᱫᱚᱞ ᱞᱮᱫᱟ ᱟᱹᱠᱤᱱᱟᱜ ᱥᱟᱹᱜᱟᱹᱭ ᱫᱚ᱾ ᱢᱮᱱᱠᱷᱟᱱ ᱚᱱᱟ ᱥᱟᱹᱜᱟᱹᱭ ᱡᱟᱦᱟᱸ ᱠᱟᱱ ᱛᱟᱹᱠᱤᱱᱟ, ᱚᱱᱟ ᱱᱟᱦᱟᱜ ᱠᱩᱲᱤ ᱚᱲᱟᱜ ᱨᱮᱱ ᱦᱚᱲ ᱡᱟᱦᱟᱸᱭ ᱠᱟᱱᱟ ᱠᱚ, ᱵᱟᱝ ᱠᱚ ᱢᱟᱱᱟᱣ ᱵᱟᱛᱟᱣ ᱞᱮᱫᱟ᱾ ᱪᱮᱫᱟᱜ ᱵᱟᱝ ᱠᱚ ᱢᱟᱱᱟᱣ ᱵᱟᱛᱟᱣ ᱞᱮᱫᱟ? ᱪᱮᱫ ᱠᱷᱟᱹᱛᱤᱨ ᱵᱟᱝ ᱠᱚ ᱢᱟᱱᱟᱣ ᱵᱟᱛᱟᱣ ᱞᱮᱫᱟ? ᱟᱨ ᱩᱱᱠᱤᱱ ᱥᱟᱶᱛᱮ ᱪᱮᱫ ᱪᱮᱫ ᱠᱚ ᱜᱷᱚᱴᱟᱣ ᱤᱫᱤᱜ ᱠᱟᱱᱟ, ᱪᱮᱫ ᱪᱮᱫ ᱠᱚ ᱪᱮᱠᱟ ᱤᱫᱤᱜ ᱠᱟᱱᱟ, ᱩᱱᱤ ᱠᱚᱲᱟ ᱡᱟᱦᱟᱸᱭ ᱠᱟᱱᱟᱭ, ᱩᱱᱤ ᱪᱮᱫ ᱮ ᱠᱟᱹᱢᱤ ᱵᱟᱲᱟᱭᱟ ᱥᱮ ᱪᱮᱫ ᱮ ᱪᱮᱠᱟ ᱵᱟᱲᱟᱭᱟ, ᱥᱟᱱᱟᱢ ᱠᱤᱪᱷᱩ ᱟᱯᱮ ᱵᱤᱥᱛᱟᱨ ᱵᱷᱟᱵᱮ ᱠᱟᱛᱷᱟ ᱵᱚᱱ ᱜᱟᱞᱢᱟᱨᱟᱜ ᱟᱵᱚᱱ ᱟᱨᱤᱧ ᱞᱟᱹᱭ ᱯᱮ ᱛᱟᱵᱚᱱᱟ᱾ ᱥᱟᱹᱨᱤᱜᱮ ᱜᱟᱛᱮ ᱠᱚ, ᱫᱩᱞᱟᱹᱲ ᱨᱮ ᱱᱚᱝᱠᱟ ᱡᱩᱫᱤ ᱫᱷᱳᱠᱟ ᱥᱮ ᱱᱚᱝᱠᱟᱱᱟᱜ ᱮᱴᱠᱮᱴᱚᱬᱮ ᱡᱩᱫᱤ ᱧᱟᱢ ᱞᱮᱱᱠᱷᱟᱱ ᱪᱮᱫ ᱞᱮᱠᱟ ᱵᱩᱡᱷᱟᱹᱜᱼᱟ ᱢᱮᱱᱛᱮ, ᱚᱱᱟ ᱫᱚ ᱟᱯᱮ ᱴᱷᱤᱠᱟᱹᱱ ᱴᱷᱤᱠ ᱯᱮ ᱵᱟᱲᱟᱭ ᱜᱮᱭᱟ᱾ ᱛᱚᱵᱮ ᱴᱷᱤᱠ ᱱᱩᱭ ᱵᱚᱭᱦᱟ ᱥᱟᱶᱛᱮ ᱦᱚᱸ ᱱᱚᱝᱠᱟ ᱜᱮ ᱜᱷᱚᱴᱟᱣ ᱠᱟᱱᱟ, ᱱᱚᱝᱠᱟ ᱜᱮ ᱵᱤᱛᱟᱹᱜ ᱠᱟᱱᱟ, ᱱᱚᱝᱠᱟ ᱜᱮ ᱪᱟᱞᱟᱜ ᱠᱟᱱᱟ᱾ ᱚᱱᱟ ᱠᱷᱟᱹᱛᱤᱨ ᱛᱮ ᱱᱩᱭ ᱵᱚᱭᱦᱟ, ᱡᱟᱦᱟᱸ ᱫᱚ ᱱᱚᱣᱟ ᱯᱟᱦᱴᱟ ᱨᱮᱯᱮ ᱧᱮᱞᱮ ᱠᱟᱱᱟ, ᱟᱹᱰᱤ ᱫᱩᱠ ᱨᱮ ᱢᱮᱱᱟᱭᱟ᱾ ᱚᱱᱟ ᱠᱷᱟᱹᱛᱤᱨ ᱛᱮ ᱱᱟᱦᱟᱜ ᱟᱭᱟᱜ ᱫᱩᱠ ᱛᱮᱦᱮᱧ ᱥᱳᱥᱟᱞ ᱢᱤᱰᱤᱭᱟ ᱛᱟᱞᱟᱨᱮ ᱥᱚᱫᱚᱨ ᱠᱮᱫᱟ, ᱟᱨ ᱡᱟᱵ ᱜᱮ ᱥᱚᱫᱚᱨ ᱠᱮᱫᱟ, ᱟᱵᱚ ᱦᱟᱹᱨᱤᱡ ᱛᱮ ᱥᱮᱴᱮᱨᱮᱱᱟ, ᱟᱵᱚ ᱴᱷᱮᱡ ᱥᱮᱴᱮᱨᱮᱱᱟ, ᱫᱤᱥᱚᱢ ᱦᱚᱲ ᱴᱷᱮᱡ ᱯᱟᱥᱱᱟᱣ ᱮᱱᱟ᱾ ᱥᱮ ᱚᱠᱚᱭ ᱠᱚ ᱵᱚᱭᱦᱟ ᱵᱟᱝ ᱯᱮ ᱵᱟᱲᱟᱭᱟ, ᱵᱟᱝ ᱯᱮ ᱵᱩᱡᱷᱟᱹᱣ ᱛᱤᱭᱟᱹᱜ ᱠᱟᱜᱼᱟ, ᱛᱮᱦᱮᱧ ᱟᱯᱮᱧ ᱞᱟᱹᱭ ᱯᱮᱭᱟ᱾ ᱛᱚ ᱚᱱᱟᱛᱤᱧ ᱢᱮᱱᱫᱟ, ᱡᱟᱦᱟᱸᱭ ᱜᱟᱛᱮ ᱠᱚ ᱱᱚᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱛᱷᱟᱢᱵᱱᱮᱞ ᱴᱟᱭᱴᱮᱞ ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ᱾ ᱥᱟᱹᱨᱤ ᱜᱮ ᱜᱟᱛᱮ ᱠᱚ, ᱛᱮᱦᱮᱧᱟᱜ ᱴᱚᱯᱤᱠ ᱫᱚ ᱛᱷᱚᱲᱟ ᱵᱷᱮᱜᱟᱨ ᱧᱚᱜ ᱜᱮᱛᱟ ᱵᱚᱱᱟ᱾ ᱯᱟᱹᱦᱤᱞ ᱨᱮᱵᱚᱱ ᱧᱮᱞ ᱠᱮᱫ ᱜᱮᱭᱟ ᱡᱮ ᱵᱚᱞᱮ ᱱᱚᱣᱟ ᱫᱚ ᱫᱩᱞᱟᱹᱲ ᱫᱩᱯᱞᱟᱹᱲ ᱨᱮᱱᱟᱜ ᱢᱟᱢᱞᱟ ᱠᱟᱱᱟ, ᱡᱟᱦᱟᱸ ᱫᱚ ᱵᱟᱝ ᱡᱩᱛᱩᱜ ᱠᱟᱱᱟ, ᱥᱚᱢᱟᱡᱽ ᱨᱮ ᱵᱟᱹᱲᱤᱡᱚᱜ ᱠᱟᱱᱟ᱾ ᱛᱮᱦᱮᱧ ᱚᱱᱟ ᱡᱩᱛ ᱨᱮᱱᱟᱜ ᱜᱮᱵᱚᱱ ᱠᱩᱨᱩᱢᱩᱴᱩᱭᱟ, ᱥᱮ ᱚᱱᱟ ᱨᱮᱱᱟᱜ ᱥᱟᱹᱨᱤ ᱥᱟᱪᱪᱟᱭ ᱜᱷᱚᱴᱱᱟᱴᱟ ᱪᱮᱫ ᱠᱟᱱᱟ ᱛᱮᱦᱮᱧ ᱟᱵᱚᱧ ᱵᱟᱲᱟᱭ ᱦᱚᱪᱚ ᱵᱚᱱᱟ᱾ ᱛᱚ ᱜᱷᱚᱴᱱᱟ ᱫᱚ ᱱᱚᱝᱠᱟᱭᱱᱟ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱠᱚᱲᱟ ᱵᱚᱱ ᱧᱮᱞ ᱠᱮᱫᱮᱭᱟ, ᱱᱩᱭ ᱠᱚᱲᱟ ᱧᱩᱛᱩᱢ ᱫᱚ ᱦᱩᱭᱩᱜ ᱠᱟᱱᱟ ᱥᱟᱢᱤᱨ ᱦᱮᱢᱵᱨᱚᱢ᱾ ᱦᱮᱸ ᱜᱟᱛᱮ ᱠᱚ, ᱟᱨ ᱡᱟᱦᱟᱸᱭ ᱠᱩᱲᱤ ᱵᱚᱱ ᱧᱮᱞ ᱠᱮᱫᱮᱭᱟ, ᱩᱱᱤ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱥᱟᱯᱱᱟ ᱠᱤᱥᱠᱩ᱾ ᱵᱩᱡᱷᱟᱹᱣ ᱫᱟᱯᱮ? ᱛᱚ ᱱᱩᱠᱤᱱ ᱫᱚ ᱱᱟᱦᱟᱜ 5 ᱵᱚᱪᱷᱚᱨ ᱫᱤᱱ ᱱᱟᱦᱟᱜ ᱫᱩᱞᱟᱹᱲ ᱫᱩᱯᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ᱾ ᱟᱨ ᱥᱟᱹᱜᱟᱹᱭ ᱵᱮᱱᱟᱣ ᱛᱟᱭᱚᱢ ᱱᱩᱠᱤᱱ ᱫᱚᱠᱤᱱ ᱜᱚᱴᱟ ᱠᱮᱫᱟ, 5 ᱵᱚᱪᱷᱚᱨ ᱫᱤᱱ ᱡᱮ ᱟᱞᱟᱝᱟᱜ ᱥᱩᱞᱩᱠ ᱥᱟᱹᱜᱟᱹᱭ ᱛᱟᱦᱮᱸᱭᱮᱱᱟ, ᱛᱚ ᱱᱚᱣᱟ ᱥᱩᱞᱩᱠ ᱥᱟᱹᱜᱟᱹᱭ ᱛᱟᱞᱟᱨᱮ ᱱᱚᱣᱟ ᱥᱟᱹᱜᱟᱹᱭ ᱫᱚ ᱡᱩᱨᱤ ᱥᱟᱹᱜᱟᱹᱭ ᱛᱮᱞᱟᱝ ᱵᱚᱫᱚᱞᱟ, ᱱᱚᱣᱟ ᱠᱤᱱ ᱜᱚᱴᱟ ᱠᱮᱫᱟ ᱥᱮ ᱱᱚᱣᱟ ᱠᱤᱱ ᱦᱩᱫᱤᱥ ᱮᱱᱟ᱾ ᱛᱮ ᱞᱮᱠᱟᱛᱮ ᱥᱟᱹᱨᱤᱜᱮ ᱱᱩᱠᱤᱱ ᱫᱚ ᱱᱟᱦᱟᱜ ᱠᱳᱨᱴ ᱢᱮᱨᱮᱡᱽ ᱠᱤᱱ ᱠᱚᱨᱟᱣ ᱠᱮᱫᱟ, ᱥᱟᱶᱛᱮ ᱟᱛᱳ ᱫᱚᱥ ᱱᱤᱭᱮᱛᱮ ᱱᱟᱦᱟᱜ ᱵᱟᱯᱞᱟ ᱦᱚᱸᱠᱤᱱ ᱵᱟᱯᱞᱟᱜ ᱠᱟᱱᱟ᱾ ᱟᱨ ᱥᱚᱯᱷᱚᱞ ᱦᱚᱸ ᱥᱚᱯᱷᱚᱞ ᱟᱠᱟᱱ ᱛᱟᱹᱠᱤᱱᱟ᱾ ᱚᱱᱟ ᱵᱷᱤᱰᱤᱭᱳ ᱠᱞᱤᱯ ᱦᱚᱸ ᱡᱚᱛᱚᱧ ᱩᱫᱩᱜ ᱟᱯᱮᱭᱟ ᱟᱨ ᱯᱮ ᱧᱮᱞᱟ ᱡᱮ ᱛᱤᱱᱟᱹᱜ ᱜᱟᱱ ᱥᱟᱹᱨᱤ ᱠᱟᱛᱷᱟᱧ ᱜᱟᱞᱢᱟᱨᱟᱜ ᱠᱟᱱᱟ ᱟᱨ ᱛᱤᱱᱟᱹᱜ ᱜᱟᱱ ᱥᱟᱹᱨᱤ ᱠᱟᱛᱷᱟ ᱩᱱᱤ ᱥᱚᱢᱤᱨ ᱦᱮᱢᱵᱨᱚᱢ ᱵᱚᱭᱦᱟᱭ ᱞᱟᱹᱭᱮᱫ ᱠᱟᱱᱟ᱾ ᱡᱟᱵ ᱜᱮ 5 ᱵᱚᱪᱷᱚᱨ ᱫᱤᱱ ᱩᱱᱠᱤᱱ ᱫᱤᱱ ᱫᱩᱞᱟᱹᱲ ᱫᱩᱯᱞᱟᱹᱲ ᱠᱟᱛᱮ ᱡᱩᱨᱤ ᱥᱟᱹᱜᱟᱹᱭ ᱨᱮ ᱟᱹᱠᱤᱱᱟᱜ ᱥᱟᱹᱜᱟᱹᱭ ᱠᱤᱱ ᱵᱚᱫᱚᱞ ᱠᱮᱜᱼᱟ, ᱚᱱᱟ ᱛᱟᱭᱚᱢ ᱱᱟᱦᱟᱜ ᱩᱱᱤ ᱠᱩᱲᱤ ᱛᱟᱠᱚ ᱚᱲᱟᱜ ᱨᱮᱱ ᱡᱟᱦᱟᱸᱭ ᱦᱚᱲ ᱠᱟᱱᱟ ᱠᱚ, ᱵᱟᱝ ᱠᱚ ᱢᱟᱱᱟᱣ ᱵᱟᱛᱟᱣ ᱞᱮᱫ ᱠᱷᱟᱹᱛᱤᱨ ᱛᱮ ᱱᱟᱦᱟᱜ ᱩᱱᱠᱤᱱ ᱠᱚ ᱟᱯᱟᱱ ᱟᱹᱯᱤᱱᱮᱫ ᱠᱤᱱᱟ᱾ ᱛᱚ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱛᱮᱦᱮᱧ ᱥᱟᱱᱛᱟᱞ ᱦᱚᱯᱚᱱ ᱵᱟᱱᱟᱨ ᱠᱟᱱᱟ ᱠᱤᱱ ᱥᱟᱱᱛᱟᱞ ᱦᱚᱯᱚᱱ᱾ ᱡᱟᱦᱟᱸᱭ ᱠᱩᱲᱤ ᱵᱚᱱ ᱧᱮᱞ ᱠᱮᱫᱮᱭᱟ, ᱩᱱᱤ ᱦᱚᱸ ᱥᱟᱱᱛᱟᱞ ᱠᱟᱱ ᱜᱮᱭᱟᱭ, ᱡᱟᱦᱟᱸᱭ ᱠᱚᱲᱟ ᱠᱟᱱᱟᱭ, ᱩᱱᱤ ᱦᱚᱸᱭ ᱥᱟᱱᱛᱟᱞ ᱠᱟᱱ ᱜᱮᱭᱟ᱾ ᱛᱚᱵᱮ ᱱᱩᱠᱤᱱ ᱡᱩᱫᱤ ᱫᱩᱞᱟᱹᱲ ᱫᱩᱯᱞᱟᱹᱲ ᱠᱟᱛᱮ ᱛᱮᱦᱮᱧ ᱡᱩᱫᱤ ᱠᱤᱱ ᱡᱩᱨᱤ ᱥᱟᱹᱜᱟᱹᱭ ᱨᱮᱠᱤᱱ ᱵᱚᱫᱚᱞ ᱠᱟᱜᱼᱟ, ᱚᱱᱟ ᱢᱟ ᱟᱹᱰᱤ ᱢᱟᱨᱟᱝ ᱢᱚᱡᱽ ᱠᱟᱛᱷᱟ ᱠᱟᱱᱟ, ᱱᱟᱯᱟᱭ ᱠᱟᱛᱷᱟ ᱠᱟᱱᱟ᱾ ᱛᱚᱵᱮ ᱥᱟᱹᱨᱤᱜᱮ ᱟᱹᱰᱤ ᱟᱭᱢᱟ ᱜᱟᱱ ᱜᱚᱜᱚ ᱵᱟᱵᱟ ᱱᱚᱝᱠᱟ ᱫᱚ ᱵᱟᱝ ᱵᱚᱱ ᱠᱩᱥᱤᱭᱟᱜᱼᱟ, ᱦᱚᱭᱛᱳ ᱯᱟᱥᱮᱡ ᱱᱚᱝᱠᱟᱱ ᱠᱷᱟᱹᱛᱤᱨ ᱛᱮ ᱱᱚᱝᱠᱟ ᱦᱩᱭ ᱠᱟᱱᱟ᱾ ᱢᱮᱱᱠᱷᱟᱱ ᱪᱮᱠᱟᱭᱟᱢ, ᱡᱟᱵ ᱠᱩᱲᱤ ᱟᱨ ᱠᱚᱲᱟ ᱱᱩᱱᱟᱹᱜ ᱜᱟᱱ ᱦᱩᱫᱤᱥ ᱪᱤᱱᱛᱟᱹ ᱠᱟᱛᱮ, ᱜᱩᱱᱟᱹᱱ ᱪᱤᱱᱛᱟᱹ ᱠᱟᱛᱮ ᱱᱚᱝᱠᱟ ᱡᱩᱨᱤ ᱥᱟᱹᱜᱟᱹᱭ ᱠᱤᱱ ᱛᱚᱞ ᱟᱠᱟᱫᱼᱟ, ᱱᱚᱣᱟ ᱫᱚ ᱟᱹᱰᱤ ᱜᱩᱱᱟᱹᱱᱚᱜ ᱟᱨ ᱦᱩᱫᱤᱥᱚᱜ ᱞᱮᱠᱟᱱ ᱠᱟᱛᱷᱟ ᱠᱟᱱᱟ᱾ ᱡᱟᱦᱟᱸ ᱞᱮᱠᱟ ᱵᱟᱲᱟᱭᱚᱜ ᱠᱟᱱᱟ, ᱠᱟᱛᱷᱟ ᱵᱟᱛᱨᱟ ᱟᱸᱡᱚᱢ ᱠᱟᱛᱮ ᱡᱮ ᱵᱚᱞᱮ ᱠᱳᱨᱴ ᱢᱮᱨᱮᱡᱽ ᱦᱚᱸᱠᱤᱱ ᱠᱚᱨᱟᱣ ᱟᱠᱟᱫᱼᱟ, ᱥᱚᱨᱠᱟᱨᱤ ᱚᱱᱩᱡᱟᱭᱤ ᱡᱟᱦᱟᱸ ᱞᱮᱠᱟ ᱵᱩᱡᱷᱟᱹᱜ ᱠᱟᱱᱟ ᱥᱮ ᱵᱟᱲᱟᱭᱚᱜ ᱠᱟᱱᱟ᱾ ᱛᱚ ᱜᱟᱛᱮ ᱠᱚ, ᱤᱧ ᱞᱟᱹᱭ ᱯᱮ ᱠᱟᱱᱟ, ᱱᱩᱭ ᱠᱚᱲᱟ ᱡᱟᱦᱟᱸᱭ ᱠᱟᱱᱟ, ᱠᱚᱲᱟ ᱫᱚ ᱱᱟᱦᱟᱜ ᱤᱱᱥᱴᱟᱜᱨᱟᱢ, ᱯᱷᱮᱥᱵᱩᱠ ᱨᱮ ᱟᱹᱰᱤ ᱠᱟᱡᱟᱠ ᱱᱟᱦᱟᱜ ᱨᱤᱞ ᱠᱚᱭ ᱵᱮᱱᱟᱣ ᱵᱟᱲᱟᱭᱟ ᱟᱨ ᱟᱹᱰᱤ ᱛᱮ ᱯᱷᱮᱢᱟᱥ ᱜᱮᱭᱟ ᱤᱱᱥᱴᱟᱜᱨᱟᱢ, ᱯᱷᱮᱥᱵᱩᱠ ᱨᱮᱦᱚᱸ᱾ ᱢᱮᱱᱠᱷᱟᱱ ᱩᱱᱤ ᱠᱚᱲᱟ ᱫᱚ ᱵᱟᱭ ᱵᱩᱡᱷᱟᱹᱣ ᱟᱠᱟᱫ ᱛᱟᱦᱮᱱᱟ, ᱵᱟᱭ ᱦᱩᱫᱤᱥ ᱟᱠᱟᱫ ᱛᱟᱦᱮᱱᱟ ᱡᱮ ᱵᱚᱞᱮ ᱤᱧ ᱥᱟᱶᱛᱮ ᱦᱚᱸ ᱱᱚᱝᱠᱟ ᱜᱮ ᱜᱷᱚᱴᱟᱜᱼᱟ᱾ ᱡᱟᱦᱟᱸ ᱞᱮᱠᱟ ᱨᱤᱞᱥ ᱮ ᱵᱮᱱᱟᱣᱮᱫ ᱠᱟᱱ ᱛᱟᱦᱮᱱᱟ ᱡᱮ ᱵᱚᱞᱮ ᱡᱩᱨᱤ ᱥᱟᱹᱜᱟᱹᱭ ᱵᱮᱱᱟᱣ ᱞᱟᱹᱜᱤᱫ ᱛᱮᱫᱚ ᱟᱹᱰᱤ ᱠᱟᱡᱟᱠ ᱢᱮᱦᱱᱚᱛᱚᱜ ᱦᱩᱭᱩᱜᱼᱟ, ᱠᱚᱥᱴᱚ ᱦᱩᱭᱩᱜᱼᱟ, ᱥᱮ ᱱᱚᱝᱠᱟ ᱟᱭᱢᱟ ᱜᱟᱱ ᱫᱩᱠ ᱠᱚᱥᱴᱚ ᱡᱟᱸᱜᱮ ᱫᱟᱨᱟᱢ ᱦᱩᱭᱩᱜᱼᱟ, ᱱᱩᱭ ᱵᱷᱟᱞᱤ ᱢᱚᱛᱚᱱ ᱛᱮᱜᱮ ᱵᱟᱲᱟᱭ ᱠᱟᱱ ᱛᱟᱦᱮᱱᱟ᱾ ᱡᱟᱦᱟᱸ ᱞᱮᱠᱟ ᱨᱤᱞᱥ ᱠᱚᱨᱮ ᱵᱮᱱᱟᱣ ᱵᱟᱲᱟ ᱟᱠᱟᱫᱼᱟ, ᱴᱷᱤᱠ ᱱᱚᱝᱠᱟ ᱜᱮ ᱱᱩᱭ ᱥᱟᱛᱮ ᱦᱚᱸ ᱜᱷᱚᱴᱟᱣ ᱟᱠᱟᱱᱟ᱾ ᱛᱚ ᱚᱱᱟᱛᱤᱧ ᱢᱮᱱᱟ, ᱡᱟᱦᱟᱸ ᱨᱤᱞᱥ ᱩᱱᱤ ᱵᱮᱱᱟᱣ ᱟᱠᱟᱫᱼᱟ ᱥᱮ ᱩᱫᱩᱜ ᱟᱠᱟᱫ ᱵᱚᱱᱟ, ᱟᱹᱰᱤ ᱟᱭᱢᱟ ᱜᱟᱱ ᱦᱚᱲ ᱵᱚᱱ ᱧᱮᱞ ᱟᱠᱟᱫᱼᱟ ᱥᱮ ᱯᱷᱮᱢᱟᱥ ᱜᱮᱛᱟᱭᱟ, ᱛᱚ ᱚᱱᱟ ᱨᱤᱞᱥ ᱯᱟᱹᱦᱤᱞ ᱨᱮ ᱦᱩᱰᱤᱧ ᱫᱷᱟᱨᱟ ᱛᱮᱵᱚᱱ ᱧᱮᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱦᱚᱲ ᱠᱚ ᱞᱟᱹᱭᱟ, ᱡᱟᱦᱟᱸᱭ ᱠᱤᱥᱢᱚᱛ ᱨᱮ ᱛᱟᱦᱮᱱ ᱛᱟᱢᱟ, ᱩᱱᱤ ᱜᱮᱢ ᱧᱟᱢᱮᱭᱟ᱾ ᱤᱧ ᱫᱚᱧ ᱢᱮᱱᱟ, ᱵᱟᱝ, ᱵᱟᱢ ᱧᱟᱢᱮᱭᱟ᱾ ᱟᱵᱮᱱᱟᱜ ᱫᱩᱞᱟᱹᱲ ᱛᱟᱞᱟᱨᱮ ᱟᱹᱰᱤ ᱟᱭᱢᱟ ᱯᱨᱚᱵᱞᱮᱢ ᱦᱤᱡᱩᱜᱼᱟ᱾ ᱦᱳᱭ ᱠᱩᱲᱤ ᱚᱲᱟᱜ ᱨᱮ ᱵᱟᱠᱚ ᱢᱟᱱᱟᱣᱮᱫ, ᱦᱳᱭ ᱠᱚᱲᱟ ᱚᱲᱟᱜ ᱨᱮ ᱵᱟᱠᱚ ᱢᱟᱱᱟᱣᱮᱫ᱾ ᱦᱚᱲ ᱠᱚ ᱞᱟᱹᱭᱟ, ᱡᱟᱦᱟᱸᱭ ᱠᱤᱥᱢᱚᱛ ᱨᱮ ᱛᱟᱦᱮᱱ ᱛᱟᱢᱟ, ᱩᱱᱤ ᱜᱮᱢ ᱧᱟᱢᱮᱭᱟ᱾ ᱤᱧ ᱫᱚᱧ ᱢᱮᱱᱟ, ᱵᱟᱝ, ᱵᱟᱢ ᱧᱟᱢᱮᱭᱟ᱾ ᱟᱵᱮᱱᱟᱜ ᱫᱩᱞᱟᱹᱲ ᱛᱟᱞᱟᱨᱮ ᱟᱹᱰᱤ ᱟᱭᱢᱟ ᱯᱨᱚᱵᱞᱮᱢ ᱦᱤᱡᱩᱜᱼᱟ᱾ ᱦᱳᱭ ᱠᱩᱲᱤ ᱚᱲᱟᱜ ᱨᱮ ᱵᱟᱠᱚ ᱢᱟᱱᱟᱣᱮᱫ, ᱦᱳᱭ ᱠᱚᱲᱟ ᱚᱲᱟᱜ ᱨᱮ ᱵᱟᱠᱚ ᱢᱟᱱᱟᱣᱮᱫ᱾ ᱛᱚᱵᱮ ᱟᱵᱮᱱ ᱡᱩᱫᱤ ᱛᱤ ᱠᱮᱴᱮᱡ ᱟᱛᱮ ᱵᱟᱵᱮᱱ ᱥᱟᱵ ᱠᱚᱜ ᱠᱷᱟᱡ ᱵᱟᱝ, ᱵᱟᱵᱮᱱ ᱧᱟᱯᱟᱢ ᱫᱟᱲᱮᱭᱟᱜᱼᱟ᱾ ᱪᱮᱫᱟᱜ ᱥᱮ ᱟᱵᱮᱱ ᱱᱤᱡᱮᱨ ᱠᱚᱨᱮᱱ ᱦᱚᱲ ᱜᱮ ᱟᱵᱮᱱ ᱢᱤᱫ ᱥᱟᱶᱛᱮ ᱵᱟᱠᱚ ᱧᱮᱞ ᱥᱟᱦᱟᱣ ᱵᱮᱱᱟ᱾ ᱚᱱᱟᱛᱤᱧ ᱢᱮᱱᱟ, ᱛᱤ ᱠᱮᱴᱮᱡ ᱟᱛᱮ ᱥᱟᱵ ᱠᱟᱛᱮ ᱢᱤᱫ ᱥᱟᱶ ᱛᱮᱜᱮ ᱛᱟᱦᱮᱱ ᱵᱮᱱ, ᱧᱮᱞᱟ ᱵᱮᱱ ᱴᱷᱤᱠ ᱵᱮᱱ ᱧᱟᱯᱟᱢᱟ᱾ ᱯᱷᱟᱭᱱᱟᱞ ᱡᱟᱦᱟᱸ ᱨᱤᱞᱥ ᱛᱟᱦᱮᱸ ᱠᱟᱱᱟ, ᱚᱱᱟ ᱵᱚᱱ ᱧᱮᱞ ᱪᱩᱠᱟᱹᱣ ᱠᱮᱫᱟ, ᱵᱚᱱ ᱵᱟᱲᱟᱭ ᱠᱮᱫᱟ᱾ ᱥᱟᱹᱨᱤᱜᱮ ᱜᱟᱛᱮ ᱠᱚ, ᱱᱩᱭ ᱠᱚᱲᱟ ᱡᱟᱦᱟᱸᱭ ᱠᱟᱱᱟᱭ, ᱥᱟᱢᱤᱨ ᱦᱮᱢᱵᱨᱚᱢ, ᱟᱭᱟᱜ ᱦᱩᱫᱤᱥ ᱛᱮ ᱵᱟᱭ ᱧᱟᱢ ᱠᱟᱜ ᱛᱟᱦᱮᱱᱟ ᱡᱮ ᱟᱭᱟᱜ ᱞᱟᱭᱤᱯᱷ ᱨᱮᱦᱚᱸ ᱱᱚᱝᱠᱟ ᱜᱮ ᱦᱩᱭᱩᱜᱼᱟ᱾ ᱥᱟᱹᱨᱤᱜᱮ ᱱᱚᱣᱟ ᱫᱩᱞᱟᱹᱲ ᱫᱩᱯᱞᱟᱹᱲ ᱨᱮᱫᱚ ᱟᱹᱰᱤ ᱟᱭᱢᱟ ᱜᱟᱱ ᱮᱴᱠᱮᱴᱚᱬᱮ, ᱡᱟᱹᱱᱩᱢ ᱡᱷᱟᱹᱱᱴᱤ ᱫᱚ ᱛᱟᱦᱮᱱ ᱜᱮᱭᱟ᱾ ᱟᱨ ᱱᱚᱝᱠᱟ ᱜᱮ ᱩᱱᱤ ᱠᱚᱲᱟ ᱥᱟᱶᱛᱮ ᱦᱩᱭ ᱠᱟᱱᱟ, ᱥᱚᱢᱤᱨ ᱦᱮᱢᱵᱨᱚᱢ ᱥᱟᱶᱛᱮ᱾ ᱱᱟᱦᱟᱜ ᱩᱱᱤ ᱡᱟᱦᱟᱸ ᱞᱮᱠᱟᱭ ᱞᱟᱹᱭ ᱦᱚᱪᱚᱭᱮᱫ ᱠᱟᱱᱟ ᱟᱨ ᱵᱟᱲᱟᱭᱚᱜ ᱠᱟᱱᱟ ᱡᱮ ᱵᱚᱞᱮ ᱩᱱᱤ ᱫᱚ ᱟᱡᱨᱮᱱ ᱵᱟᱹᱦᱩ ᱠᱩᱲᱤ ᱡᱟᱦᱟᱸᱭ ᱠᱟᱱᱟ, ᱩᱱᱤ ᱱᱟᱦᱟᱜ ᱟᱡᱨᱮᱱ ᱜᱚᱲᱚᱢ ᱵᱩᱲᱦᱤ ᱨᱩᱣᱟᱹᱜ ᱠᱟᱱᱟᱭ, ᱨᱩᱣᱟᱹᱜ ᱠᱟᱱ ᱠᱷᱟᱹᱛᱤᱨ ᱛᱮ ᱱᱟᱦᱟᱜ ᱩᱱᱤ ᱧᱮᱞ ᱵᱟᱠᱷᱨᱟ ᱛᱮᱠᱚ ᱤᱫᱤ ᱞᱮᱫᱮᱭᱟ᱾ ᱟᱨ ᱧᱮᱞ ᱵᱟᱠᱷᱨᱟ ᱛᱮ ᱤᱫᱤ ᱠᱟᱛᱮ ᱱᱟᱦᱟᱜ ᱩᱱᱤ ᱢᱳᱵᱟᱭᱤᱞ ᱯᱷᱳᱱ ᱠᱚᱠᱚ ᱨᱮᱡᱮ ᱠᱟᱱᱟ ᱟᱨ ᱠᱚ ᱢᱮᱛᱟᱭ ᱠᱟᱱᱟ, ᱩᱱᱤ ᱡᱟᱦᱟᱸᱭ ᱡᱟᱶᱟᱭ ᱠᱚᱲᱟ ᱠᱟᱱᱟᱭ, ᱩᱱᱤ ᱴᱷᱮᱱ ᱫᱚ ᱢᱟᱹᱛ ᱢᱟᱹᱛ ᱟᱞᱚᱢ ᱯᱷᱳᱱᱟ ᱟᱨ ᱟᱞᱚᱢ ᱪᱟᱞᱟᱜᱼᱟ, ᱱᱚᱣᱟ ᱠᱟᱛᱷᱟ ᱠᱚ ᱢᱮᱛᱟᱭ ᱠᱟᱱᱟ᱾ ᱟᱫᱚ ᱩᱱᱤ ᱠᱚᱲᱟ ᱡᱟᱦᱟᱸ ᱞᱮᱠᱟᱭ ᱞᱟᱹᱭ ᱟᱸᱡᱚᱢ ᱟᱠᱟᱫ ᱵᱚᱱᱟ ᱟᱨ ᱵᱟᱲᱟᱭ ᱦᱚᱪᱚ ᱟᱠᱟᱫ ᱵᱚᱱᱟ ᱡᱮ ᱵᱚᱞᱮ ᱠᱳᱨᱴ ᱢᱮᱨᱮᱡᱽ ᱟᱠᱟᱱᱟ ᱠᱤᱱ ᱥᱮ ᱵᱟᱝ, ᱚᱱᱟ ᱨᱮᱱᱟᱜ ᱥᱟᱨᱴᱤᱯᱷᱤᱠᱮᱴ ᱦᱚᱸ ᱢᱮᱱᱟᱜᱼᱟ, ᱥᱟᱭᱤᱱ ᱥᱤᱜᱽᱱᱮᱪᱟᱨ ᱨᱮᱱᱟᱜ᱾ ᱟᱹᱞᱤᱧᱟᱜ ᱠᱳᱨᱴ ᱢᱮᱨᱮᱡᱽ ᱥᱟᱨᱴᱤᱯᱷᱤᱠᱮᱴ ᱯᱚᱨᱡᱚᱱᱛᱚ ᱦᱚᱸ ᱢᱮᱱᱟᱜᱼᱟ᱾ ᱛᱚ ᱟᱯᱮ ᱫᱟᱭᱟ ᱠᱟᱛᱮ ᱤᱧ ᱢᱮᱛᱟ ᱯᱮᱭᱟ, ᱩᱱᱠᱩ ᱚᱲᱟᱜ ᱨᱮᱱ ᱦᱚᱲ ᱫᱷᱟᱹᱨᱤᱡ ᱛᱮ ᱟᱯᱮ ᱯᱳᱸᱪᱷᱟᱣ ᱠᱚᱯᱮ, ᱟᱨ ᱵᱟᱠᱷᱟᱡ ᱤᱧ ᱠᱤᱱᱛᱩ ᱠᱳᱨᱴ ᱨᱮᱧ ᱛᱚᱵᱮ ᱩᱱᱤ ᱠᱚᱲᱟ ᱥᱤᱫᱷᱟᱹ ᱱᱚᱣᱟ ᱠᱟᱛᱷᱟᱭ ᱢᱮᱱᱫᱟ, ᱡᱮᱦᱮᱛᱩ ᱟᱹᱞᱤᱧ ᱥᱚᱨᱠᱟᱨᱤ ᱦᱚᱛᱮᱛᱮ, ᱥᱚᱨᱠᱟᱨᱤ ᱵᱷᱟᱵᱮ ᱟᱹᱞᱤᱧ ᱠᱳᱨᱴ ᱢᱮᱨᱮᱡᱽ ᱜᱮᱞᱤᱧ ᱠᱚᱨᱟᱣ ᱠᱟᱜᱼᱟ, ᱢᱮᱱᱠᱷᱟᱱ ᱚᱱᱟ ᱠᱳᱨᱴ ᱢᱮᱨᱮᱡᱽ ᱨᱮᱱᱟᱜ ᱫᱚ ᱠᱳᱱᱳ ᱫᱟᱢ ᱵᱟᱹᱱᱩᱜᱼᱟ᱾ ᱛᱚ ᱱᱚᱣᱟ ᱡᱟᱵ ᱩᱱᱠᱩ ᱠᱚ ᱟᱴᱠᱟᱣ ᱤᱫᱤ ᱠᱟᱱᱟ ᱟᱠᱚ ᱚᱲᱟᱜ ᱨᱮᱱ ᱦᱚᱲ, ᱱᱚᱣᱟ ᱫᱚ ᱜᱟᱞᱟᱛ ᱠᱚ ᱠᱟᱹᱢᱤᱭᱮᱫᱟ᱾ ᱡᱩᱫᱤ 2-3 ᱫᱤᱱ ᱢᱚᱫᱽᱫᱷᱮ ᱨᱮ ᱩᱱᱤ ᱵᱟᱹᱦᱩ ᱠᱩᱲᱤ ᱤᱧ ᱨᱮᱱ ᱡᱩᱫᱤ ᱵᱟᱝ ᱠᱚ ᱠᱩᱞ ᱨᱩᱣᱟᱹᱲᱮᱭᱟ ᱫᱷᱳᱠᱟ ᱠᱟᱛᱮ, ᱤᱧ ᱟᱸᱫᱷᱟ ᱠᱟᱛᱮ ᱡᱮ ᱦᱚᱸᱜᱼᱚᱭ ᱠᱚ ᱤᱫᱤ ᱯᱷᱟᱨᱟᱠ ᱠᱮᱫᱮᱭᱟ, ᱤᱫᱤ ᱯᱷᱟᱨᱟᱠ ᱠᱮᱫᱮᱭᱟ ᱠᱚ ᱤᱧ ᱴᱷᱮᱡ ᱠᱷᱚᱡ, ᱮᱱᱠᱷᱟᱱ ᱱᱚᱣᱟ ᱫᱚ ᱴᱷᱤᱠ ᱵᱟᱝ ᱠᱚ ᱠᱟᱹᱢᱤ ᱞᱮᱫᱟ, ᱜᱟᱞᱟᱛ ᱠᱚ ᱠᱟᱹᱢᱤ ᱠᱮᱫᱟ᱾ ᱡᱩᱫᱤ 2-3 ᱫᱤᱱ ᱢᱚᱫᱽᱫᱷᱮ ᱨᱮ ᱡᱩᱫᱤ ᱱᱩᱭ ᱤᱧ ᱨᱮᱱ ᱵᱟᱹᱦᱩ ᱠᱩᱲᱤ ᱵᱟᱝ ᱠᱚ ᱟᱹᱜᱩ ᱥᱮᱴᱮᱨᱮᱭᱟ, ᱮᱱᱠᱷᱟᱱ ᱩᱱᱠᱩ ᱪᱮᱛᱟᱱ ᱨᱮᱧ ᱠᱮᱥᱟ, ᱱᱚᱝᱠᱟᱱ ᱠᱟᱛᱷᱟᱭ ᱢᱮᱱ ᱦᱚᱪᱚᱭᱮᱫ ᱠᱟᱱᱟ᱾ ᱜᱟᱛᱮ ᱠᱚ, ᱥᱟᱹᱨᱤᱜᱮ ᱟᱹᱰᱤ ᱦᱟᱦᱟᱲᱟ ᱠᱟᱛᱷᱟ ᱠᱟᱱᱟ, ᱟᱹᱰᱤ ᱜᱩᱱᱟᱹᱱᱚᱜ ᱞᱮᱠᱟᱱ ᱠᱟᱛᱷᱟ ᱠᱟᱱᱟ ᱡᱮ ᱵᱚᱞᱮ ᱡᱟᱦᱟᱸᱭ ᱠᱩᱲᱤ ᱜᱤᱫᱽᱨᱟᱹ ᱥᱟᱵᱟᱞᱚᱠ ᱠᱩᱲᱤ ᱜᱤᱫᱽᱨᱟᱹ ᱠᱟᱱᱟᱭ ᱥᱮ ᱩᱱᱤ ᱠᱚᱲᱟ ᱜᱤᱫᱽᱨᱟᱹ ᱦᱚᱸ ᱥᱟᱵᱟᱞᱚᱠ ᱜᱮᱭᱟᱭ, ᱵᱟᱱᱟ ᱦᱚᱲᱟᱜ ᱜᱮ ᱵᱚᱭᱮᱥ ᱦᱚᱸ ᱠᱚᱢᱯᱞᱤᱴ ᱜᱮᱛᱟ ᱠᱤᱱᱟ ᱟᱨ ᱩᱱᱠᱤᱱ ᱠᱤᱱ ᱵᱟᱯᱞᱟ ᱪᱩᱠᱟᱹᱣ ᱠᱟᱱᱟ, ᱢᱮᱨᱮᱡᱽ ᱪᱩᱠᱟᱹᱣ ᱠᱟᱱᱟ ᱠᱤᱱ, ᱥᱟᱨᱴᱤᱯᱷᱤᱠᱮᱴ ᱦᱚᱸ ᱢᱮᱱᱟᱜ ᱛᱟᱹᱠᱤᱱᱟ, ᱮᱱᱠᱷᱟᱱ ᱩᱱᱠᱤᱱ ᱟᱹᱠᱤᱱᱟᱜ ᱢᱟᱨᱡᱤ ᱛᱮᱠᱤᱱ ᱪᱮᱠᱟᱭᱮᱫᱟ ᱱᱚᱣᱟ ᱠᱚ, ᱮᱱᱠᱷᱟᱱ ᱚᱱᱟ ᱢᱚᱫᱽᱫᱷᱮ ᱨᱮᱫᱚ ᱚᱲᱟᱜ ᱨᱮᱱ ᱦᱚᱲ ᱫᱚ ᱚᱫᱷᱤᱠᱟᱨ ᱫᱚ ᱵᱟᱹᱱᱩᱜ ᱛᱟᱠᱚᱣᱟ ᱡᱟᱦᱟᱱᱟᱜ ᱢᱟᱱᱟ ᱵᱟᱨᱚᱱ ᱨᱮᱱᱟᱜ ᱫᱚ᱾ ᱠᱟᱨᱚᱱ ᱪᱮᱫᱟᱜ ᱥᱮ ᱩᱱᱠᱤᱱᱟᱜ ᱥᱟᱨᱴᱤᱯᱷᱤᱠᱮᱴ ᱥᱚᱨᱠᱟᱨᱤ ᱚᱱᱩᱡᱟᱭᱤ ᱠᱤᱱ ᱠᱟᱹᱢᱤ ᱟᱠᱟᱫᱼᱟ ᱟᱨ ᱵᱟᱱᱟ ᱦᱚᱲ ᱠᱤᱱ ᱥᱟᱵᱟᱞᱚᱠ ᱜᱮᱭᱟ᱾ ᱴᱷᱤᱠ ᱜᱮᱭᱟ, ᱛᱚᱵᱮ ᱚᱲᱟᱜ ᱨᱮᱱ ᱦᱚᱲ ᱡᱟᱦᱟᱸ ᱠᱚ ᱠᱟᱹᱢᱤᱭᱮᱫᱟ, ᱱᱚᱣᱟ ᱫᱚ ᱜᱟᱞᱟᱛ ᱠᱚ ᱠᱟᱹᱢᱤᱭᱮᱫᱟ, ᱱᱩᱠᱩ ᱢᱩᱪᱟᱹᱫ ᱨᱮᱠᱚ ᱯᱷᱟᱸᱥᱟᱜᱼᱟ, ᱱᱚᱝᱠᱟ ᱧᱮᱞᱚᱜᱚᱜ ᱠᱟᱱᱟ᱾ ᱥᱟᱹᱨᱤ ᱜᱮ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ᱾ ᱥᱚᱢᱟᱡᱽ ᱨᱮᱱ ᱦᱚᱸ ᱠᱤᱪᱷᱩ ᱠᱤᱪᱷᱩ ᱦᱚᱲ ᱢᱮᱱᱟᱜ ᱠᱚᱣᱟ, ᱵᱟᱝ ᱠᱚ ᱵᱩᱡᱷᱟᱹᱣ ᱫᱟᱲᱮᱭᱟᱜ ᱠᱟᱱᱟ ᱚᱠᱟᱴᱟᱜ ᱥᱟᱹᱦᱤ ᱟᱨ ᱚᱠᱟᱴᱟᱜ ᱜᱟᱞᱟᱛ᱾ ᱛᱚ ᱱᱩᱭ ᱠᱚᱲᱟ ᱜᱤᱫᱽᱨᱟᱹ ᱡᱟᱦᱟᱸᱭ ᱥᱚᱢᱤᱨ ᱦᱮᱢᱵᱨᱚᱢ, ᱥᱟᱦᱚᱥ ᱠᱟᱛᱮ ᱟᱡ ᱨᱮᱱ ᱟᱛᱳ ᱴᱚᱞᱟ ᱨᱮᱱ ᱢᱟᱹᱡᱷᱤ ᱵᱟᱵᱟ ᱡᱚᱜᱽ ᱯᱟᱨᱟᱱᱤᱠ ᱱᱤᱭᱮᱛᱮ ᱱᱟᱦᱟᱜ ᱟᱛᱳ ᱦᱚᱲ ᱢᱤᱞᱟᱹ ᱛᱮᱦᱚᱸ ᱱᱟᱦᱟᱜ, ᱟᱛᱳ ᱥᱚᱵᱷᱟ ᱠᱟᱛᱮ ᱦᱚᱸ ᱱᱟᱦᱟᱜ ᱵᱟᱯᱞᱟᱣ ᱠᱟᱫᱮᱭᱟ, ᱡᱟᱦᱟᱸ ᱞᱮᱠᱟ ᱵᱟᱲᱟᱭᱚᱜ ᱠᱟᱱᱟ ᱥᱤᱸᱫᱩᱨ ᱠᱟᱫᱮᱭᱟᱭ᱾ ᱟᱨ ᱥᱤᱸᱫᱩᱨ ᱡᱟᱵᱮ ᱥᱤᱸᱫᱩᱨ ᱟᱫᱮ ᱛᱟᱦᱮᱱᱟ, ᱩᱱ ᱚᱠᱛᱚ ᱨᱮᱱᱟᱜ ᱯᱷᱳᱴᱳ ᱠᱞᱤᱯ ᱥᱮ ᱵᱷᱤᱰᱤᱭᱳ ᱠᱞᱤᱯ ᱦᱚᱸ ᱢᱮᱱᱟᱜᱼᱟ, ᱯᱷᱩᱴᱮᱡᱽ ᱦᱚᱸ ᱢᱮᱱᱟᱜᱼᱟ ᱟᱵᱚ ᱴᱷᱮᱡ, ᱚᱱᱟ ᱯᱟᱹᱦᱤᱞ ᱨᱮ ᱦᱩᱰᱤᱧ ᱫᱷᱟᱨᱟ ᱛᱮᱵᱚᱱ ᱧᱮᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱦᱟᱞᱠᱟ ᱦᱟᱞᱠᱟ ᱜᱮ᱾ ᱯᱮ ᱫᱷᱚᱢ᱾ ᱱᱚᱰᱮ᱾ ᱚᱛ, ᱚᱛ, ᱚᱛ ᱨᱮ᱾ ᱱᱚᱰᱮ, ᱱᱚᱰᱮ ᱫᱚᱦᱚ ᱞᱮᱢ᱾ ᱛᱤ ᱫᱚᱦᱚ ᱞᱮᱢ ᱱᱚᱰᱮ᱾ ᱛᱤ ᱫᱚᱦᱚ ᱞᱮᱢ᱾ ᱪᱮᱛᱟᱱ ᱨᱮ᱾ ᱦᱳᱭ᱾ ᱦᱮᱸ᱾ ᱚᱛ ᱨᱮ ᱯᱮ ᱫᱷᱚᱢ᱾ ᱱᱚᱣᱟ ᱠᱟᱹᱴᱩᱵ ᱛᱮ᱾ ᱦᱳᱭ, ᱚᱱᱟ ᱫᱚ ᱯᱮ ᱫᱷᱚᱢ᱾ ᱥᱟᱵ ᱢᱮ᱾ ᱞᱟᱛᱟᱨ ᱨᱮ᱾ ᱱᱚᱰᱮ ᱚᱛ ᱨᱮ, ᱚᱛ ᱨᱮ ᱧᱩᱨᱩᱭ ᱢᱮ᱾ ᱯᱮ ᱫᱷᱚᱢ᱾ ᱦᱮᱸ, ᱚᱸᱰᱮ ᱜᱮ᱾ ᱱᱚᱣᱟ ᱞᱟᱛᱟᱨ ᱨᱮ᱾ ᱦᱮᱸ, ᱚᱸᱰᱮ ᱜᱮ ᱯᱮ ᱫᱷᱚᱢ᱾ ᱯᱮ ᱫᱷᱚᱢ᱾ ᱯᱮ ᱫᱷᱚᱢ᱾ ᱯᱮ ᱫᱷᱚᱢ ᱜᱷᱟᱥᱟᱣ ᱮᱫᱟ᱾ ᱚᱱᱠᱟ, ᱚᱱᱟ, ᱚᱱᱠᱟ ᱛᱮ᱾ ᱥᱤᱵ ᱠᱟᱹᱴᱩᱵ ᱫᱚ ᱵᱟᱝ, ᱱᱚᱣᱟᱴᱟᱜ, ᱱᱚᱣᱟ᱾ ᱦᱮᱸ, ᱱᱚᱣᱟᱴᱟᱜ᱾ ᱦᱳᱭ, ᱦᱳᱭ᱾ ᱚᱱᱠᱟ, ᱦᱮᱸ? ᱦᱳᱭ᱾ ᱚᱱᱟ ᱫᱚ ᱵᱟᱠᱚ ᱧᱩᱨᱦᱟᱹ ᱦᱚᱪᱚᱭᱟ᱾ ᱵᱟᱨᱭᱟ᱾ ᱵᱟᱨᱭᱟ ᱨᱮ ᱫᱚᱦᱚ ᱠᱟᱜ ᱚᱱᱟ᱾ ᱦᱮᱸ᱾ ᱴᱷᱤᱠ ᱜᱮᱭᱟ᱾ ᱟᱪᱪᱷᱟ᱾ ᱚᱱᱟ ᱥᱟᱠᱟᱢ ᱨᱮᱫᱚ ᱢᱟ ᱵᱷᱚᱨᱟᱣ ᱵᱟᱝ ᱵᱩᱡᱷᱟᱹᱜᱼᱟ᱾ ᱚᱱᱟ ᱥᱟᱠᱟᱢ ᱟᱞᱚᱢ ᱟᱫᱟ᱾ ᱴᱷᱤᱠ ᱜᱮᱭᱟ? ᱚᱱᱟ ᱚᱲᱟᱜ ᱢᱤᱫ ᱫᱤᱥᱟᱹ ᱛᱮ᱾ ᱡᱟᱦᱟᱸ ᱛᱤᱥ ᱦᱤᱞᱳᱜ ᱵᱮᱱ ᱠᱚ ᱥᱮᱸᱫᱽᱨᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ, ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱥᱟᱹᱨᱤ ᱜᱮ ᱜᱟᱛᱮ ᱠᱚ, ᱟᱹᱰᱤ ᱛᱮ ᱨᱟᱹᱥᱠᱟᱹ ᱦᱚᱸ ᱵᱩᱡᱷᱟᱹᱜ ᱠᱟᱱᱟ ᱟᱨ ᱫᱩᱠ ᱦᱚᱸ ᱵᱩᱡᱷᱟᱹᱜ ᱠᱟᱱᱟ᱾ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱵᱟᱯᱞᱟᱜ ᱠᱟᱱᱟ ᱠᱚ, ᱡᱩᱨᱤ ᱯᱟᱹᱨᱤᱜ ᱠᱟᱱᱟ ᱠᱚ, ᱛᱚᱵᱮ ᱚᱱᱟ ᱛᱟᱞᱟᱨᱮ ᱟᱹᱰᱤ ᱟᱭᱢᱟ ᱜᱟᱱ ᱯᱷᱮᱢᱮᱞᱤ ᱥᱮ ᱡᱟᱦᱟᱸᱭ ᱠᱩᱲᱤ ᱨᱮᱱ ᱯᱷᱮᱢᱮᱞᱤ ᱠᱟᱱᱟ ᱠᱚ, ᱟᱭᱢᱟ ᱜᱟᱱ ᱯᱷᱮᱢᱮᱞᱤ ᱫᱚ ᱵᱟᱹᱧ ᱢᱮᱱᱟ ᱱᱟᱦᱟᱜ, ᱡᱚᱛᱚ ᱦᱚᱲ ᱨᱮᱱ ᱫᱚ ᱵᱟᱝᱟ, ᱚᱠᱚᱭ ᱱᱚᱰᱮ ᱮᱴᱠᱮᱴᱚᱬᱮ, ᱱᱚᱰᱮ ᱡᱟᱹᱱᱩᱢ ᱡᱷᱟᱹᱱᱴᱤ ᱞᱮᱠᱟᱭ ᱛᱤᱸᱜᱩ ᱡᱟᱸᱜᱤᱜ ᱠᱟᱱᱟ, ᱩᱱᱠᱩ ᱫᱚ ᱦᱩᱭᱩᱜ ᱠᱟᱱᱟ ᱠᱚ ᱠᱩᱲᱤ ᱚᱲᱟᱜ ᱨᱮᱱ ᱦᱚᱲ᱾ ᱛᱚ ᱠᱩᱲᱤ ᱚᱲᱟᱜ ᱨᱮᱱ ᱦᱚᱲ ᱫᱚ ᱱᱚᱣᱟ ᱫᱚ ᱜᱟᱞᱟᱛ ᱠᱚ ᱠᱟᱹᱢᱤᱭᱮᱫ ᱠᱟᱱᱟ, ᱟᱹᱰᱤ ᱵᱷᱩᱞ ᱠᱚ ᱠᱟᱹᱢᱤᱭᱮᱫ ᱠᱟᱱᱟ, ᱱᱚᱣᱟ ᱫᱚ ᱮᱠᱵᱟᱨᱮ ᱜᱟᱞᱟᱛ ᱠᱟᱱᱟ, ᱴᱷᱤᱠ ᱜᱮᱭᱟ᱾ ᱛᱚᱵᱮ ᱱᱚᱝᱠᱟ ᱫᱚ ᱩᱪᱤᱛ ᱫᱚ ᱵᱟᱝ ᱠᱟᱱᱟ᱾ ᱢᱮᱱᱠᱷᱟᱱ ᱩᱱᱤ ᱡᱟᱦᱟᱸᱭ ᱥᱚᱢᱤᱨ ᱦᱮᱢᱵᱨᱚᱢ ᱵᱚᱭᱦᱟ ᱜᱚᱢᱠᱮ ᱠᱟᱱ ᱛᱟᱵᱚᱱᱟᱭ, ᱱᱩᱭ ᱱᱟᱦᱟᱜ ᱟᱹᱰᱤ ᱜᱩᱱᱟᱹᱱ ᱪᱤᱱᱛᱟᱹ ᱠᱟᱛᱮ ᱜᱮ ᱠᱟᱹᱢᱤ ᱠᱟᱜᱼᱟ, ᱟᱹᱛᱩ ᱦᱚᱲ ᱥᱚᱵᱷᱟ ᱠᱟᱛᱮ ᱜᱮ ᱠᱟᱹᱢᱤ ᱠᱟᱜᱼᱟ, ᱥᱮ ᱥᱚᱨᱠᱟᱨᱤ ᱚᱱᱩᱡᱟᱭᱤ ᱨᱮᱡᱤᱥᱴᱟᱨ ᱚᱯᱷᱤᱥ ᱨᱮ ᱪᱟᱞᱟᱣ ᱠᱟᱛᱮ ᱚᱱᱟ ᱢᱮᱨᱮᱡᱽ ᱠᱟᱱᱟ ᱠᱤᱱ, ᱵᱟᱯᱞᱟᱣ ᱠᱟᱱᱟ ᱠᱤᱱ, ᱚᱱᱟ ᱥᱟᱹᱠᱷᱤ ᱥᱚᱵᱷᱟ ᱠᱟᱛᱮ ᱜᱮ, ᱥᱤᱜᱽᱱᱮᱪᱟᱨ ᱠᱟᱛᱮ ᱜᱮ ᱚᱱᱟ ᱥᱟᱨᱴᱤᱯᱷᱤᱠᱮᱴ ᱦᱚᱸ ᱩᱱᱤ ᱴᱷᱮᱱ ᱢᱮᱱᱟᱜᱼᱟ, ᱡᱟᱦᱟᱸ ᱞᱮᱠᱟ ᱵᱟᱲᱟᱭᱚᱜ ᱠᱟᱱᱟ᱾ ᱛᱚᱵᱮ ᱚᱱᱟ ᱵᱷᱤᱰᱤᱭᱳ ᱯᱷᱩᱴᱮᱡᱽ ᱜᱮ ᱟᱹᱰᱤ ᱛᱮᱫ ᱜᱮ ᱥᱳᱥᱟᱞ ᱢᱤᱰᱤᱭᱟ ᱛᱟᱞᱟᱨᱮ, ᱯᱷᱮᱥᱵᱩᱠ ᱨᱮ ᱥᱮ ᱤᱱᱥᱴᱟᱜᱨᱟᱢ ᱨᱮ ᱵᱷᱟᱭᱨᱟᱞᱚᱜ ᱠᱟᱱᱟ, ᱟᱹᱰᱤ ᱠᱟᱡᱟᱠ ᱛᱮ ᱵᱷᱟᱭᱨᱟᱞ ᱟᱠᱟᱱᱟ, 2 ᱞᱟᱠᱷ ᱥᱟᱢᱛᱷᱤᱝ ᱦᱚᱲ ᱠᱚ ᱧᱮᱞ ᱪᱩᱠᱟᱹᱣ ᱠᱟᱜᱼᱟ ᱥᱮ ᱪᱮᱛᱟᱱᱚᱜ ᱠᱟᱱᱟ ᱱᱤᱛᱚᱝ ᱱᱤᱭᱟᱹ ᱚᱠᱛᱚ ᱨᱮ᱾ ᱛᱚ ᱚᱱᱟᱜᱮ ᱦᱩᱰᱤᱧ ᱫᱷᱟᱨᱟ ᱛᱮᱵᱚᱱ ᱧᱮᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱜᱟᱛᱮ ᱠᱚ, ᱟᱯᱮ ᱯᱟᱥᱮ ᱯᱮ ᱵᱟᱰᱟᱭ ᱜᱮᱭᱟ, ᱥᱚᱯᱱᱟ ᱠᱤᱥᱠᱩ ᱟᱨ ᱥᱟᱢᱤᱨ ᱦᱮᱢᱵᱨᱚᱢ, ᱢᱟᱱᱮ ᱤᱧᱟᱹᱜ ᱧᱩᱛᱩᱢ᱾ ᱟᱹᱞᱤᱧ ᱫᱚᱞᱤᱧ ᱵᱟᱯᱞᱟᱣ ᱠᱟᱱᱟ, ᱥᱤᱸᱫᱩᱨ ᱵᱟᱯᱞᱟ ᱥᱚᱸᱜᱮ ᱥᱚᱸᱜᱮ ᱛᱮ ᱠᱳᱨᱴ ᱦᱚᱸᱞᱤᱧ ᱢᱮᱨᱮᱡᱽ ᱠᱟᱱᱟ᱾ ᱛᱚᱵᱮ ᱦᱚᱞᱟ ᱢᱟᱦᱫᱮᱨ ᱟᱠᱚ ᱚᱲᱟᱜ ᱠᱷᱚᱱ ᱠᱚ ᱦᱮᱡ ᱞᱮᱱᱟ ᱟᱨ ᱟᱹᱰᱤ ᱥᱚᱲᱚᱡᱚᱱᱛᱨᱚ ᱠᱟᱛᱮ, ᱵᱷᱟᱞᱮ ᱵᱷᱩᱞᱮ ᱠᱟᱛᱮ ᱠᱚ ᱤᱫᱤ ᱠᱮᱫᱮᱭᱟ ᱤᱧ ᱵᱟᱹᱦᱩ᱾ ᱟᱨ ᱤᱫᱤ ᱠᱟᱛᱮ ᱠᱚ ᱢᱮᱱᱫᱟ ᱡᱮ ᱨᱩᱣᱟᱹᱜ ᱠᱟᱱᱟ ᱠᱚ, ᱚᱱᱟᱛᱮ ᱧᱮᱞ ᱵᱟᱠᱷᱨᱟ᱾ ᱟᱨ ᱚᱲᱟᱜ ᱨᱮ ᱥᱮᱱ ᱠᱟᱛᱮ ᱥᱟᱱᱟᱢ ᱢᱳᱵᱟᱭᱤᱞ ᱠᱚᱠᱚ ᱨᱮᱡ ᱪᱟᱵᱟ ᱠᱮᱫᱮᱭᱟ ᱟᱨ ᱤᱧ ᱥᱟᱛᱮ ᱠᱳᱱᱳ ᱠᱚᱱᱴᱟᱠᱴ ᱵᱟᱠᱚ ᱦᱩᱭ ᱦᱚᱪᱚᱭᱮᱫᱟ᱾ ᱛᱚ ᱤᱧᱤᱧ ᱢᱮᱱᱟ, ᱟᱠᱚ ᱚᱲᱟᱜ ᱨᱮᱱ ᱦᱚᱲ ᱫᱷᱟᱹᱨᱤᱡ ᱱᱚᱣᱟ ᱵᱷᱤᱰᱤᱭᱳ ᱱᱤᱱᱟᱹᱜ ᱥᱮᱭᱟᱨ ᱯᱮ᱾ ᱱᱩᱠᱩ ᱡᱩᱫᱤ ᱜᱟᱯᱟ ᱢᱮᱭᱟᱝ ᱢᱚᱫᱽᱫᱷᱮ ᱨᱮ ᱡᱩᱫᱤ ᱢᱚᱡᱽ ᱢᱚᱡᱽ ᱛᱮ ᱡᱩᱫᱤ ᱵᱟᱠᱚ ᱠᱩᱞ ᱠᱮᱫᱮ ᱤᱧ ᱴᱷᱮᱡ, ᱛᱟᱦᱚᱞᱮ ᱠᱷᱟᱡ ᱤᱧ ᱠᱳᱨᱴ ᱨᱮᱧ ᱠᱮᱥᱟ᱾ ᱠᱳᱨᱴ ᱥᱟᱨᱴᱤᱯᱷᱤᱠᱮᱴ ᱦᱚᱸ ᱦᱮᱱᱟᱜ ᱛᱤᱧᱟᱹ, ᱢᱮᱨᱮᱡᱽ ᱥᱟᱨᱴᱤᱯᱷᱤᱠᱮᱴ ᱦᱚᱸ ᱦᱮᱱᱟᱜ ᱛᱤᱧᱟᱹ, ᱟᱨ ᱤᱧ ᱩᱱᱠᱩᱧ ᱠᱮᱥ ᱟᱠᱚᱣᱟ᱾ ᱛᱚ ᱤᱧ ᱵᱟᱹᱧ ᱠᱷᱚᱡᱚᱜ ᱠᱟᱱᱟ ᱡᱟᱛᱮᱧ ᱠᱮᱥ, ᱟᱨ ᱡᱩᱫᱤ 2 ᱫᱤᱱ ᱢᱚᱫᱽᱫᱷᱮ ᱨᱮ ᱡᱩᱫᱤ ᱵᱟᱠᱚ ᱠᱩᱞ ᱠᱮᱫᱮ, ᱛᱟᱦᱚᱞᱮ ᱤᱧ ᱫᱚ ᱞᱤᱜᱟᱞᱤ ᱮᱠᱥᱮᱱ ᱤᱧ ᱦᱟᱛᱟᱣᱟ, ᱠᱮᱥ ᱟᱹᱧ᱾ ᱟᱯᱮ ᱯᱮ ᱧᱮᱞ ᱫᱟᱲᱮᱭᱟᱜ ᱠᱟᱱᱟ, ᱢᱩᱪᱟᱹᱫ ᱨᱮ ᱧᱮᱞ ᱡᱟᱦᱟᱸ ᱠᱞᱤᱯ ᱠᱟᱱᱟ, ᱯᱷᱩᱴᱮᱡᱽ ᱠᱟᱱᱟ, ᱡᱟᱦᱟᱸ ᱫᱚ ᱨᱮᱡᱤᱥᱴᱟᱨ ᱚᱯᱷᱤᱥ ᱨᱮ ᱩᱱᱠᱤᱱ ᱵᱟᱱᱟ ᱦᱚᱲ ᱢᱤᱞᱮ ᱛᱮ ᱫᱩᱯᱲᱩᱵ ᱠᱟᱛᱮ ᱱᱟᱦᱟᱜ ᱚᱸᱰᱮ ᱠᱤᱱ ᱥᱟᱭᱤᱱ ᱞᱮᱫᱟ, ᱨᱮᱡᱤᱥᱴᱟᱨ ᱠᱟᱛᱮ ᱠᱤᱱ ᱵᱟᱯᱞᱟ ᱞᱮᱱᱟ, ᱚᱱᱟ ᱠᱞᱤᱯ ᱡᱟᱦᱟᱸ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ, ᱯᱮ ᱵᱟᱲᱟᱭ ᱠᱮᱫᱟ᱾ ᱥᱟᱹᱨᱤ ᱜᱮ ᱜᱟᱛᱮ ᱠᱚ, ᱟᱵᱚ ᱥᱚᱢᱟᱡᱽ ᱨᱮᱦᱚᱸ ᱱᱚᱝᱠᱟ ᱚᱵᱩᱡᱽ ᱦᱚᱲ ᱢᱮᱱᱟᱜ ᱠᱚᱣᱟ ᱡᱮ ᱵᱚᱞᱮ ᱟᱯᱱᱟᱨ ᱥᱚᱢᱟᱡᱽ ᱨᱮᱱ ᱠᱩᱲᱤ ᱜᱤᱫᱽᱨᱟᱹ, ᱥᱚᱢᱟᱡᱽ ᱨᱮᱱ ᱠᱚᱲᱟ ᱜᱤᱫᱽᱨᱟᱹ ᱡᱩᱫᱤ ᱠᱚ ᱵᱟᱯᱞᱟ ᱠᱚᱣᱟ, ᱛᱚ ᱮᱱᱠᱷᱟᱱ ᱟᱹᱰᱤ ᱫᱩᱠ ᱠᱚ ᱟᱹᱭᱠᱟᱹᱣᱟ, ᱟᱹᱰᱤ ᱛᱮ ᱠᱚᱥᱴᱚ ᱠᱚ ᱵᱩᱡᱷᱟᱹᱣᱟ᱾ ᱛᱚᱵᱮ ᱩᱱᱤ ᱠᱩᱲᱤ ᱜᱤᱫᱽᱨᱟᱹ ᱜᱮ ᱮᱴᱟᱜ ᱪᱷᱟᱹᱛᱤᱠ ᱨᱮ ᱡᱩᱫᱤ ᱵᱟᱯᱞᱟᱜᱼᱟᱭ, ᱮᱴᱟᱜ ᱪᱷᱟᱹᱛᱤᱠ ᱨᱮ ᱡᱩᱫᱤ ᱪᱟᱞᱟᱜᱼᱟᱭ, ᱛᱟᱦᱚᱞᱮ ᱚᱱᱟ ᱫᱚ ᱱᱟᱯᱟᱭ ᱜᱮᱭᱟ, ᱟᱹᱰᱤ ᱥᱤᱫᱷᱟᱹ ᱥᱟᱫᱟ ᱵᱷᱟᱵᱮ, ᱮᱠᱵᱟᱨᱮ ᱟᱹᱰᱤ ᱢᱚᱡᱽ ᱵᱷᱟᱵᱮ ᱠᱚ ᱥᱤᱠᱟᱹᱨ ᱠᱮᱭᱟ᱾ ᱛᱚᱵᱮ ᱱᱚᱣᱟ ᱩᱱᱠᱩ ᱚᱲᱟᱜ ᱨᱮᱱ ᱦᱚᱲ ᱵᱟᱝ ᱠᱚ ᱦᱩᱫᱤᱥᱚᱜ ᱠᱟᱱᱟ ᱡᱮ ᱥᱚᱢᱟᱡᱽ ᱨᱮᱱ ᱠᱚᱲᱟ ᱜᱤᱫᱽᱨᱟᱹ ᱠᱟᱱᱟᱭ, ᱨᱮᱸᱜᱮᱡ ᱜᱮᱭᱟᱭ ᱥᱮ ᱠᱤᱥᱟᱹᱬ ᱜᱮᱭᱟ, ᱚᱱᱟ ᱫᱚ ᱵᱟᱝᱵᱚᱱ ᱛᱩᱞᱟᱹ ᱡᱚᱠᱷᱟᱭᱮᱫ ᱠᱟᱱᱟ᱾ ᱡᱟᱦᱟᱸ ᱠᱤᱱ ᱫᱩᱞᱟᱹᱲ ᱫᱩᱯᱞᱟᱹᱲ ᱞᱮᱫᱟ, ᱫᱩᱞᱟᱹᱲ ᱫᱩᱯᱞᱟᱹᱲ ᱞᱮᱱᱟ ᱠᱤᱱ 5 ᱵᱚᱪᱷᱚᱨ ᱫᱤᱱ, 5 ᱥᱮᱨᱢᱟ ᱡᱟᱵ ᱩᱱᱠᱤᱱ ᱨᱤᱞᱮᱥᱚᱱᱥᱤᱯ ᱨᱮᱠᱤᱱ ᱛᱟᱦᱮᱸ ᱠᱟᱱᱟ, ᱚᱱᱟ ᱛᱟᱭᱚᱢ ᱩᱱᱠᱤᱱ ᱠᱤᱱ ᱡᱩᱨᱤ ᱯᱟᱹᱨᱤᱭᱮᱱᱟ᱾ ᱱᱚᱣᱟ ᱢᱟ ᱟᱹᱰᱤ ᱢᱟᱨᱟᱝ ᱥᱟᱨᱦᱟᱣᱟᱱ ᱠᱟᱹᱢᱤ ᱠᱟᱱᱟ᱾ ᱚᱠᱟ ᱥᱚᱢᱟᱡᱽ ᱨᱮ ᱟᱭᱢᱟ ᱜᱟᱱ ᱱᱚᱝᱠᱟ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱧᱮᱞ ᱟᱠᱟᱱᱟ, 5 ᱥᱮᱨᱢᱟ, 6 ᱥᱮᱨᱢᱟ ᱫᱩᱞᱟᱹᱲ ᱫᱩᱯᱞᱟᱹᱲ ᱠᱟᱛᱮ, ᱮᱱᱠᱷᱟᱱ ᱩᱱᱠᱩ ᱵᱟᱝ ᱠᱚ ᱡᱩᱨᱤ ᱯᱟᱹᱨᱤᱜ ᱠᱟᱱᱟ᱾ ᱥᱚᱢᱟᱡᱽ ᱠᱟᱲᱜᱩ ᱞᱚᱴᱚᱢ ᱠᱟᱛᱮ, ᱥᱚᱢᱟᱡᱽ ᱨᱮᱱᱟᱜ ᱟᱹᱱ ᱟᱹᱨᱤ, ᱟᱹᱱ ᱠᱟᱹᱱᱩᱱ, ᱥᱤᱥᱴᱮᱢ ᱴᱟᱸᱰᱟ ᱞᱚᱴᱚᱢ ᱠᱟᱛᱮ, ᱠᱟᱲᱜᱩ ᱞᱚᱴᱚᱢ ᱠᱟᱛᱮ ᱱᱟᱦᱟᱜ ᱱᱩᱠᱩ ᱟᱠᱚᱣᱟᱜ ᱢᱚᱱ ᱢᱟᱹᱨᱡᱤ ᱠᱚ ᱪᱮᱠᱟᱭᱮᱫ ᱠᱟᱱᱟ, ᱡᱟᱦᱟᱸ ᱢᱟᱱ ᱛᱟᱦᱟᱸ ᱱᱚᱝᱠᱟ ᱠᱚ ᱪᱮᱠᱟᱭᱮᱫ ᱠᱟᱱᱟ᱾ ᱟᱹᱰᱤ ᱟᱭᱢᱟ ᱜᱟᱱ ᱱᱚᱝᱠᱟᱱᱟᱜ ᱵᱷᱤᱰᱤᱭᱳ ᱯᱷᱩᱴᱮᱡᱽ ᱦᱚᱸ ᱧᱮᱞ ᱟᱠᱟᱱᱟ, ᱠᱞᱤᱯ ᱦᱚᱸ ᱧᱮᱞ ᱟᱠᱟᱱᱟ, ᱥᱮ ᱱᱚᱝᱠᱟᱱᱟᱜ ᱟᱭᱢᱟ ᱜᱟᱱ ᱯᱨᱩᱯᱷ ᱦᱚᱸ ᱟᱵᱚ ᱴᱷᱮᱱ ᱢᱮᱱᱟᱜᱼᱟ᱾ ᱛᱚ ᱡᱟᱭᱦᱳᱠ, ᱟᱯᱮ ᱯᱮ ᱵᱟᱲᱟᱭ ᱠᱮᱫᱟ ᱥᱮ ᱯᱮ ᱵᱩᱡᱷᱟᱹᱣ ᱠᱮᱫᱟ, ᱛᱚ ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱤᱧ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾